ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱜ ᱠᱩᱨᱩᱢᱩᱴᱩ ᱛᱮ ᱪᱟᱞᱟᱣᱮᱱ 15/1/2024 ᱨᱮ ᱞᱩᱭᱯᱩᱠᱩᱨ, ᱠᱮᱥᱚᱵᱽᱯᱩᱨ ᱟᱨ ᱥᱨᱤᱨᱟᱢᱯᱩᱨ ᱯᱮᱭᱟ ᱟᱛᱳ ᱞᱤᱭᱟᱹ ᱟᱹᱰᱤ ᱡᱟᱠ ᱡᱚᱢᱚᱠ ᱥᱟᱞᱟᱜ ᱠᱮᱥᱚᱵᱽᱯᱩᱨ ᱞᱩᱭᱯᱩᱠᱩᱨ ᱟᱹᱫᱤᱵᱟᱹᱥᱤ ᱯᱟᱲᱟ ᱨᱮ ᱠᱷᱮᱞᱳᱰ ᱦᱮᱯᱨᱟᱣ ᱦᱩᱭ ᱥᱟᱹᱛ ᱮᱱᱟ᱾ ᱟᱨ ᱚᱱᱟ ᱨᱮᱠᱚ ᱛᱟᱦᱮᱸ ᱠᱟᱱᱟ, ᱢᱟᱨᱟᱝ ᱯᱮᱲᱟ ᱞᱮᱠᱟᱛᱮ ᱛᱟᱦᱮᱸ ᱠᱟᱱᱟ ᱰᱟᱠᱛᱟᱨ ᱮᱢ ᱥᱚᱨᱮᱱ, ᱯᱚᱱᱚᱛ ᱯᱟᱨᱟᱱᱤᱠ, ᱟᱨ ᱛᱟᱦᱮᱸ ᱠᱟᱱᱟ ᱠᱚ ᱚᱱᱟ ᱮᱞᱟᱠᱟ ᱨᱮᱱ ᱢᱩᱞᱩᱠ ᱯᱟᱨᱜᱟᱱᱟ ᱵᱟᱵᱟ ᱠᱚ, ᱥᱟᱶᱛᱮ ᱥᱚᱯᱚᱱ ᱥᱚᱨᱮᱱ, ᱥᱟᱶᱛᱮ ᱡᱚᱜᱽ ᱢᱟᱹᱡᱷᱤ, ᱢᱟᱹᱡᱷᱤ, ᱜᱚᱰᱮᱛ, ᱯᱟᱨᱟᱱᱤᱠ, ᱥᱟᱱᱟᱢ ᱠᱚᱣᱟᱜ ᱠᱩᱨᱩᱢᱩᱴᱩ ᱛᱮᱜᱮ ᱦᱩᱭ ᱥᱟᱹᱛ ᱮᱱᱟ᱾ ᱟᱨ ᱚᱱᱟ ᱨᱮᱱᱟᱜ ᱪᱤᱛᱟᱹᱨ ᱜᱮ ᱫᱮᱞᱟ ᱵᱚᱱ ᱧᱮᱞ ᱜᱚᱫ ᱞᱟᱹᱜᱤᱫ᱾ ᱢᱤᱫ ᱠᱟᱹᱢᱤ ᱦᱚᱨᱟ ᱵᱚᱱ, ᱛᱮᱦᱮᱧ ᱱᱚᱣᱟ ᱨᱟᱹᱥᱠᱟᱹ ᱢᱟᱦᱟ ᱨᱮᱱᱟᱜ ᱢᱤᱫ ᱠᱟᱹᱢᱤ ᱦᱚᱨᱟ ᱵᱚᱱ ᱞᱟᱦᱟ ᱤᱫᱤᱭᱮᱫ ᱛᱟᱵᱚᱱᱟ ᱛᱮᱦᱮᱧ ᱱᱚᱣᱟ ᱢᱟᱞᱞᱚᱫᱟᱱ ᱛᱟᱞᱟᱛᱮ᱾ ᱛᱮᱦᱮᱧ ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱯᱟᱨᱜᱟᱱᱟ ᱵᱟᱵᱟ ᱱᱤᱛᱭᱟᱱᱚᱱᱫᱚ ᱦᱮᱢᱵᱨᱚᱢ ᱵᱚᱸᱜᱟ ᱛᱟᱞᱟ ᱟᱠᱟᱱᱮ, ᱩᱱᱤᱭᱟᱜ ᱢᱩᱠᱷᱚᱱ ᱨᱮ ᱯᱨᱚᱛᱷᱚᱢᱮ ᱢᱟᱞᱞᱚᱫᱟᱱᱮ ᱪᱟᱞ ᱮᱫᱟᱭ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱯᱨᱮᱥᱤᱰᱮᱱᱴ ᱰᱟᱠᱛᱟᱨ ᱮᱢ ᱥᱚᱨᱮᱱ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾ ᱡᱟᱹᱛ ᱛᱟᱢ ᱫᱷᱚᱨᱚᱢ ᱛᱟᱢ᱾ ᱫᱚᱦᱚᱭ ᱛᱟᱢ, ᱫᱚᱦᱚᱭ ᱛᱟᱢ᱾ ᱡᱟᱹᱛ ᱛᱟᱢ ᱫᱷᱚᱨᱚᱢ ᱛᱟᱢ᱾ ᱫᱚᱦᱚᱭ ᱛᱟᱢ, ᱫᱚᱦᱚᱭ ᱛᱟᱢ᱾ ᱚᱞ ᱢᱩᱴᱷᱟᱹᱱ ᱨᱮ ᱵᱟᱦᱟ ᱢᱟᱞᱟᱭ ᱪᱟᱞ ᱮᱫᱟᱭ ᱟᱵᱚ ᱞᱩᱭᱯᱩᱠᱩᱨ ᱠᱮᱥᱚᱵᱽᱯᱩᱨ ᱢᱟᱹᱡᱷᱤ ᱵᱟᱵᱟ ᱠᱷᱚᱠᱚᱱ ᱦᱮᱢᱵᱨᱚᱢ᱾ আমার মুখটা দেখতে পারেন নাকি? হ্যাঁ, এদিকে। হ্যাঁ, চিনতে পারছি না। তোর বাবা খুঁজছে। আয় গো। ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾ ᱥᱤᱫᱩ ᱠᱟᱹᱱᱦᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱛᱮᱦᱮᱧᱟᱜ ᱥᱟᱠᱨᱟᱛ ᱥᱟᱨ ᱠᱚᱜ ᱥᱟᱹᱜᱩᱱ ᱠᱚᱜ᱾ ᱛᱮᱦᱮᱧᱟᱜ ᱟᱵᱚᱣᱟᱜ ᱥᱟᱠᱨᱟᱛ ᱥᱟᱨ ᱠᱚᱜ ᱥᱟᱹᱜᱩᱱ ᱠᱚᱜ᱾ ᱱᱤᱛᱚᱜ ᱫᱚ ᱵᱚᱸᱜᱟ ᱛᱟᱞᱟ ᱟᱠᱟᱱᱟ ᱱᱤᱛᱭᱟᱱᱚᱱᱫᱚ ᱦᱮᱢᱵᱨᱚᱢᱟᱜ ᱢᱩᱠᱷᱚᱱ ᱨᱮ ᱵᱟᱦᱟ ᱢᱟᱞᱟ ᱪᱟᱞᱮ ᱪᱟᱞᱟᱜ ᱠᱟᱱᱟᱭ ᱟᱵᱚᱨᱮᱱ ᱯᱮ ᱯᱟᱲᱟ ᱡᱚᱜᱽ ᱢᱟᱹᱡᱷᱤ ᱵᱟᱵᱟ ᱥᱚᱯᱚᱱ ᱥᱚᱨᱮᱱ᱾ ᱡᱤᱛᱠᱟᱹᱨ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱛᱮᱦᱮᱧᱟᱜ ᱠᱟᱹᱢᱤ ᱦᱚᱨᱟ ᱥᱟᱨ ᱠᱚᱜ ᱥᱟᱹᱜᱩᱱ ᱠᱚᱜ᱾ ᱥᱤᱫᱩ ᱠᱟᱹᱱᱦᱩ ᱵᱤᱨᱥᱟᱹ ᱵᱤᱨ᱾ ᱥᱤᱫᱩ ᱠᱟᱹᱱᱦᱩ ᱵᱤᱨᱥᱟᱹ ᱵᱤᱨ᱾ ᱵᱟᱵᱚᱱ ᱛᱟᱦᱮᱱ ᱡᱟᱹᱯᱤᱫ ᱫᱤᱱ᱾ ᱥᱤᱫᱩ ᱠᱟᱹᱱᱦᱩ ᱵᱤᱨᱥᱟᱹ ᱵᱤᱨ᱾ ᱵᱟᱵᱚᱱ ᱛᱟᱦᱮᱱ ᱡᱟᱹᱯᱤᱫ ᱫᱤᱱ᱾ Hello, hello. ᱮᱨᱯᱚᱨ ᱵᱟᱦᱟ ᱢᱟᱞᱟ ᱪᱟᱞᱮ ᱪᱟᱞᱟᱜ ᱠᱟᱱᱟᱭ ᱟᱵᱚ ᱱᱚᱣᱟ ᱯᱮ ᱯᱟᱲᱟ ᱟᱛᱳ ᱨᱮᱱ ᱯᱟᱨᱟᱱᱤᱠ ᱵᱟᱵᱟ ᱢᱚᱝᱜᱚᱞ ᱴᱩᱰᱩ᱾ ᱯᱟᱨᱜᱟᱱᱟ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾ ᱥᱤᱫᱩ ᱠᱟᱹᱱᱦᱩ ᱵᱤᱨᱥᱟᱹ ᱵᱤᱨ᱾ ᱥᱤᱫᱩ ᱠᱟᱹᱱᱦᱩ ᱵᱤᱨᱥᱟᱹ ᱵᱤᱨ᱾ ᱮᱨᱯᱚᱨ ᱵᱟᱦᱟ ᱢᱟᱞᱟ ᱮᱢᱮ ᱪᱟᱞᱟᱜ ᱠᱟᱱᱟᱭ ᱜᱚᱰᱮᱛ ᱵᱟᱵᱟ ᱫᱷᱚᱨᱢᱟ ᱦᱮᱢᱵᱨᱚᱢ᱾ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾ ᱮᱨᱯᱚᱨ ᱵᱟᱦᱟ ᱢᱟᱞᱟ ᱮᱢᱮ ᱪᱟᱞᱟᱜ ᱠᱟᱱᱟᱭ ᱯᱟᱨᱟᱱᱤᱠ ᱵᱟᱵᱟ ᱥᱩᱱᱤᱞ ᱴᱩᱰᱩ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾ ᱮᱨᱯᱚᱨ ᱵᱟᱦᱟ ᱢᱟᱞᱟ ᱮᱢᱮ ᱪᱟᱞᱟᱜ ᱠᱟᱱᱟᱭ ᱟᱨ ᱜᱚᱰᱮᱛ ᱟᱭᱳ ᱢᱚᱱᱤᱠᱟ ᱦᱮᱢᱵᱨᱚᱢ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾ ᱛᱮᱦᱮᱧᱟᱜ ᱠᱟᱹᱢᱤ ᱦᱚᱨᱟ ᱥᱟᱨ ᱠᱚᱜ ᱥᱟᱹᱜᱩᱱ ᱠᱚᱜ᱾ ᱥᱟᱨ ᱠᱚᱜ ᱥᱟᱹᱜᱩᱱ ᱠᱚᱜ᱾ ᱛᱮᱦᱮᱧᱟᱜ ᱠᱟᱹᱢᱤ ᱦᱚᱨᱟ ᱥᱟᱨ ᱠᱚᱜ ᱥᱟᱹᱜᱩᱱ ᱠᱚᱜ᱾ ᱥᱟᱨ ᱠᱚᱜ ᱥᱟᱹᱜᱩᱱ ᱠᱚᱜ᱾ হ্যালো, আজ আমাদের এখন যে সমস্ত মায়েরা, বাবারা এবং আমাদের স্বর্গীয় এই মহাপুরুষগণ পরলোক গমন করেছেন, আমাদের এখানকার গ্রামের অনেক মহাজন ব্যক্তি, অনেক গুণীজন ব্যক্তি, যাদেরকে আমরা চিরজীবনের মতো হারিয়েছি। তার সাথে সাথে আমাদের দেশের যে মহান দেশপ্রেমিক নেতৃত্বরা আমাদের সকল মানুষের জন্য নিজেদের আত্মোৎসর্গ করেছে, তাদের মহান আত্মদান এবং আমাদের পূর্বপুরুষদের স্মরণ করে আজকের এই পৌষ পার্বণ, পৌষ সংক্রান্তিতে ওনাদেরকে সকলকে স্মরণ করে আমরা তাদের উদ্দেশ্যে 1 মিনিট নীরবতা পালন করব। স্টার্ট। হ্যাঁ, হয়েছে। এখন আমাদের উদ্বোধনী সঙ্গীতের মধ্যে দিয়ে সূচনা করবে আমাদের মনিকা হেমব্রম। একটি উদ্বোধনী সঙ্গীত গেয়ে আজকের খেলার শুভ সূচনা করছি। যারা এসেছো, প্রত্যেকে খেলার জন্য তৈরি হও। আমাদের যে বল খেলার ফুটবল প্রেমীরা রয়েছে, তো প্রত্যেকে যারা যেখানেই রয়েছো, আমাদের খেলার অংশগ্রহণ করে আমাদের খেলার মাঠের দিকে এগিয়ে যাও। এখন শুভ উদ্বোধনী সঙ্গীত গেয়ে আজকের খেলা সূচনা করছে মনিকা হেমব্রম। ᱟᱵᱚᱭᱤᱡ ᱡᱟᱦᱟᱸᱭ ᱫᱤᱥᱚᱢ ᱯᱟᱨᱜᱟᱱᱟ ᱵᱟᱵᱟ ᱛᱮᱦᱮᱧ ᱥᱟᱢᱟᱝ ᱨᱮ ᱡᱟᱦᱟᱸ ᱵᱟᱦᱟ ᱢᱟᱞᱟ ᱵᱚᱱ, ᱢᱩᱴᱷᱟᱹᱱ ᱵᱚᱱ ᱮᱢ ᱪᱟᱞ ᱟᱫᱮᱭᱟ, ᱱᱩᱭ ᱫᱚ ᱢᱤᱫᱴᱟᱝ ᱟᱹᱰᱤ ᱫᱟᱢᱟᱱ ᱦᱚᱲᱮ ᱛᱟᱦᱮᱸ ᱠᱟᱱᱟ᱾ ᱱᱩᱭ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱯᱨᱚᱛᱤᱥᱴᱷᱟᱛᱟ ᱠᱟᱱᱟᱭ ᱮᱵᱚᱝ ᱱᱩᱭᱟᱜ ᱡᱟᱦᱟᱸ ᱟᱵᱚᱣᱟᱜ ᱠᱟᱹᱢᱤ ᱦᱟᱨᱟ ᱥᱟᱨᱟ ᱵᱷᱟᱨᱚᱛ ᱨᱮ ᱩᱲᱤᱥᱥᱟ, ᱵᱤᱦᱟᱨ, ᱵᱮᱝᱜᱚᱞ, ᱡᱷᱟᱲᱠᱷᱚᱸᱰ, ᱮᱢᱚᱱᱠᱤ ᱟᱥᱟᱢ, ᱥᱟᱱᱟᱢ ᱫᱤᱥᱚᱢ ᱨᱮᱜᱮ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱛᱩᱞᱯᱟᱨ ᱟᱠᱟᱱᱟ᱾ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱤᱥᱚᱢ ᱯᱟᱨᱜᱟᱱᱟ ᱵᱟᱵᱟ ᱱᱤᱛᱭᱟᱱᱚᱱᱫᱚ ᱦᱮᱢᱵᱨᱚᱢᱟᱜ ᱟᱹᱭᱩᱨ ᱛᱮᱜᱮ ᱛᱮᱦᱮᱧ ᱨᱮᱡᱤᱥᱴᱨᱮᱥᱚᱱ ᱟᱠᱟᱱᱟ᱾ ᱠᱤᱪᱷᱩ ᱠᱤᱪᱷᱩ ᱦᱚᱲ ᱠᱚ ᱞᱟᱹᱭᱫᱟ ᱫᱤᱥᱚᱢ ᱯᱟᱨᱜᱟᱱᱟ ᱵᱟᱵᱟᱭ ᱞᱟᱹᱭ ᱦᱚᱴᱚ ᱞᱟᱜᱼᱟᱭ ᱵᱟᱝᱢᱟ ᱨᱮᱡᱤᱥᱴᱨᱮᱥᱚᱱ ᱵᱟᱝ ᱜᱟᱱᱚᱜᱼᱟ, ᱢᱮᱱᱠᱷᱟᱱ ᱠᱟᱛᱷᱟ ᱫᱚ ᱥᱟᱹᱨᱤ ᱠᱟᱱ ᱜᱮᱭᱟ᱾ ᱮᱱᱛᱮ ᱨᱮᱦᱚᱸ ᱪᱮᱫᱟᱜ ᱮ ᱨᱮᱡᱤᱥᱴᱨᱮᱥᱚᱱ ᱛᱮ ᱵᱟᱫᱽᱫᱷᱚᱭᱮᱱᱟ? ᱛᱮᱦᱮᱧ ᱟᱵᱚ ᱢᱚᱫᱽᱫᱷᱮ ᱜᱮ ᱮᱯᱮᱨᱦᱮᱸᱰᱮᱡ ᱥᱨᱤᱥᱴᱤ ᱨᱮᱱᱟᱜ, ᱡᱟᱦᱟᱸ ᱫᱚ ᱫᱤᱥᱚᱢ ᱯᱟᱨᱜᱟᱱᱟ ᱡᱟᱦᱟᱸᱭ ᱛᱟᱦᱮᱸ ᱠᱟᱱᱟᱭ ᱥᱮᱱᱴᱨᱟᱞ ᱞᱮᱵᱮᱞ ᱨᱮ, ᱚᱸᱰᱮ ᱯᱩᱱ ᱦᱚᱲ ᱠᱚ ᱛᱟᱦᱮᱸ ᱠᱟᱱᱟ, ᱟᱨ ᱢᱤᱫ ᱦᱚᱲ ᱫᱚ ᱡᱟᱦᱟᱸᱭ ᱫᱚ ᱫᱤᱥᱚᱢ ᱯᱟᱨᱟᱱᱤᱠ, ᱡᱟᱦᱟᱸ ᱫᱚ ᱨᱟᱢᱪᱚᱸᱫᱽᱨᱚ ᱢᱩᱨᱢᱩ, ᱚᱸᱰᱮ ᱪᱷᱤᱴᱠᱟᱹᱣ ᱩᱰᱩᱠ ᱮᱱᱟᱭ ᱟᱨ ᱱᱟᱣᱟ ᱠᱟᱨᱛᱮ ᱢᱤᱫᱴᱟᱝ ᱟᱨᱚ ᱯᱟᱨᱜᱟᱱᱟᱭ ᱵᱮᱨᱮᱫ ᱞᱟᱜᱼᱟᱭ᱾ ᱢᱮᱱᱠᱷᱟᱱ ᱢᱟᱥᱮ ᱟᱯᱩᱧ ᱠᱚ ᱞᱟᱹᱭ ᱛᱟᱵᱚᱱ ᱯᱮ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮ ᱟᱵᱚ ᱫᱚ ᱯᱚᱧᱪᱚ ᱡᱚᱱ, ᱡᱟᱦᱟᱸ ᱥᱮᱫ ᱵᱮᱥᱤ ᱠᱟᱛᱷᱟ ᱠᱚ ᱞᱟᱹᱭᱟ ᱚᱱᱛᱮ ᱜᱮᱵᱚᱱ ᱞᱟᱦᱟᱜᱼᱟ᱾ ᱛᱟᱨ ᱢᱚᱫᱽᱫᱷᱮ ᱡᱟᱦᱟᱸᱭ ᱠᱚ ᱛᱟᱦᱮᱸ ᱠᱟᱱᱟ, ᱛᱟᱨ ᱢᱚᱫᱽᱫᱷᱮ ᱫᱤᱥᱚᱢ ᱯᱟᱨᱜᱟᱱᱟ ᱵᱟᱵᱟ ᱫᱚ ᱟᱡ ᱥᱮᱫ ᱠᱚ ᱛᱟᱦᱮᱸ ᱠᱟᱱᱟ ᱯᱮ ᱦᱚᱲ, ᱟᱨ ᱡᱟᱦᱟᱸᱭ ᱫᱤᱥᱚᱢ ᱯᱟᱨᱟᱱᱤᱠ ᱮ ᱪᱷᱤᱴᱠᱟᱹᱣ ᱩᱰᱩᱠ ᱮᱱᱟ ᱩᱱᱤ ᱫᱚ ᱢᱤᱫ ᱦᱚᱲᱮ ᱛᱟᱦᱮᱸ ᱠᱟᱱᱟ᱾ ᱛᱟ ᱢᱤᱫ ᱦᱚᱲ ᱮᱠᱞᱟ ᱛᱮ ᱠᱤ ᱟᱡ ᱫᱤᱥᱚᱢ ᱵᱷᱟᱨᱚᱛ ᱨᱮᱱ ᱡᱟᱠᱟᱛ ᱨᱮᱱ ᱫᱤᱥᱚᱢ ᱯᱟᱨᱜᱟᱱᱟᱭ ᱦᱩᱭ ᱫᱟᱲᱮᱭᱟᱜᱼᱟ? ᱵᱟᱭ ᱦᱩᱭ ᱫᱟᱲᱮᱭᱟᱜᱼᱟ᱾ ᱚᱱᱟ ᱛᱮᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱫᱤᱥᱚᱢ ᱯᱟᱨᱜᱟᱱᱟ ᱵᱟᱵᱟᱭ ᱧᱮᱞ ᱠᱮᱫᱟᱭ, ᱠᱤᱪᱷᱩ ᱠᱤᱪᱷᱩ ᱦᱩᱛᱤ ᱠᱚ ᱯᱟᱨᱜᱟᱱᱟ ᱢᱚᱦᱚᱞ ᱠᱚ ᱟᱨᱦᱚᱸ ᱱᱟᱣᱟ ᱠᱟᱨᱛᱮ ᱠᱚ ᱵᱮᱱᱟᱜ ᱠᱟᱱᱟ, ᱚᱱᱟᱛᱮ ᱵᱟᱫᱽᱫᱷᱚᱭᱮᱱᱟᱭ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱡᱤᱥᱴᱨᱮᱥᱚᱱ ᱛᱮ᱾ ᱢᱟ, ᱡᱟᱦᱟᱸ ᱨᱮ ᱯᱩᱱ ᱦᱚᱲ ᱢᱚᱫᱽᱫᱷᱮ ᱢᱤᱫ ᱦᱚᱲᱟᱜ ᱠᱟᱛᱷᱟ ᱠᱚ ᱵᱟᱛᱟᱣᱟ ᱥᱮ ᱯᱮ ᱦᱚᱲᱟᱜ ᱠᱟᱛᱷᱟ ᱯᱮ ᱵᱟᱛᱟᱣᱟ? ᱱᱤᱛ ᱯᱮ ᱦᱚᱲ ᱫᱚ ᱢᱮᱱᱟᱜ ᱠᱟᱜ ᱠᱚᱣᱟ᱾ ᱟᱵᱚᱭᱤᱡ ᱵᱷᱟᱨᱚᱛ ᱡᱟᱠᱟᱛ ᱫᱤᱥᱚᱢ ᱯᱟᱨᱜᱟᱱᱟ ᱫᱚ ᱱᱤᱛᱚᱜ ᱫᱚ ᱵᱚᱸᱜᱟ ᱛᱟᱞᱟ ᱟᱠᱟᱱ ᱨᱮᱦᱚᱸ, ᱱᱤᱛᱚᱜ ᱫᱚ ᱵᱟᱭᱡᱩ, ᱫᱤᱥᱚᱢ ᱡᱚᱜᱚ ᱯᱟᱨᱜᱟᱱᱟ ᱵᱟᱭᱡᱩ ᱢᱩᱨᱢᱩ, ᱫᱤᱥᱚᱢ ᱜᱚᱰᱮᱛ ᱛᱚᱦᱥᱤᱞᱫᱟᱨ ᱦᱟᱸᱥᱫᱟ ᱟᱨ ᱫᱤᱥᱚᱢ ᱯᱟᱨᱜᱟᱱᱟ ᱫᱚ ᱮᱠᱷᱚᱱᱳ ᱟᱹᱣᱨᱤ ᱠᱟᱫᱟ, ᱯᱮ ᱦᱚᱲ ᱢᱮᱱᱟᱜ ᱠᱟᱜ ᱠᱚ ᱛᱟᱵᱚᱱᱟ᱾ ᱛᱟᱦᱞᱮ ᱛᱮᱦᱮᱧ ᱡᱟᱦᱟᱸ ᱥᱮ ᱟᱵᱚ ᱦᱚᱲ ᱥᱚᱝᱠᱷᱟ ᱵᱟ ᱫᱚ ᱟᱵᱚ ᱠᱚᱢᱤᱴᱤ ᱨᱮ ᱯᱚᱫ ᱨᱮ ᱡᱟᱦᱟᱸᱭ ᱵᱮᱥᱤ, ᱡᱟᱦᱟᱸᱭᱟᱜ ᱢᱚᱛᱟᱢᱚᱛ, ᱩᱱᱠᱩᱣᱟᱜ ᱠᱟᱛᱷᱟ ᱵᱚᱱ ᱟᱸᱡᱚᱢᱟ ᱥᱮ ᱢᱤᱫ ᱦᱚᱲᱟᱜ ᱠᱟᱛᱷᱟ? ᱛᱮᱵᱚᱱ ᱪᱟᱞᱟᱜᱼᱟ᱾ ᱛᱮᱦᱮᱧ ᱟᱛᱳ ᱨᱮ ᱢᱟᱹᱡᱷᱤ ᱵᱟᱵᱟ ᱠᱚ ᱢᱮᱱᱟᱜ ᱠᱟᱜ ᱠᱚᱣᱟ, ᱢᱤᱫᱴᱟᱝ ᱢᱟᱹᱡᱷᱤ ᱵᱟᱵᱟ ᱫᱚ ᱢᱚᱬᱮ ᱦᱚᱲ ᱢᱮᱱᱟᱜ ᱠᱟᱜ ᱠᱚ ᱛᱟᱭᱟ᱾ ᱛᱟᱦᱞᱮ ᱩᱱᱠᱩ ᱢᱚᱬᱮ ᱦᱚᱲ ᱢᱚᱫᱽᱫᱷᱮ ᱡᱟᱦᱟᱸᱭ ᱵᱮᱥᱤ ᱠᱚ ᱞᱟᱹᱭ ᱛᱟᱭᱟ, ᱩᱱᱠᱩᱣᱟᱜ ᱠᱟᱛᱷᱟ ᱛᱮ ᱪᱟᱞᱟᱜᱼᱟᱭ ᱥᱮ ᱢᱤᱫᱴᱟᱝ ᱡᱟᱦᱟᱸᱭ ᱜᱮ ᱵᱟᱹᱲᱤᱡ ᱮ ᱠᱟᱹᱢᱤᱭᱟᱭ ᱟᱠᱚ ᱢᱚᱫᱽᱫᱷᱮ, ᱛᱟᱦᱞᱮ ᱩᱱᱤᱭᱟᱜ ᱠᱟᱛᱷᱟ ᱛᱮ ᱫᱤᱥᱚᱢ ᱪᱟᱞᱟᱜᱼᱟ? ᱚᱱᱟ ᱫᱚ ᱵᱟᱝ ᱦᱩᱭ ᱫᱟᱲᱮᱭᱟᱜᱼᱟ᱾ ᱚᱱᱟ ᱛᱮᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱨᱮᱡᱤᱥᱴᱨᱮᱥᱚᱱ ᱠᱟᱱ ᱛᱟᱵᱚᱱᱟ᱾ ᱛᱮᱦᱮᱧ ᱫᱚ ᱜᱚᱴᱟ ᱫᱤᱥᱚᱢ, ᱵᱤᱦᱟᱨ, ᱵᱮᱝᱜᱚᱞ, ᱩᱲᱤᱥᱥᱟ, ᱡᱷᱟᱲᱠᱷᱚᱸᱰ, ᱱᱚᱣᱟ ᱢᱤᱫᱴᱟᱝ ᱨᱮᱡᱤᱥᱴᱨᱮᱥᱚᱱ ᱛᱮᱜᱮ ᱛᱮᱦᱮᱧ ᱱᱚᱣᱟ ᱫᱤᱥᱚᱢ ᱯᱟᱨᱜᱟᱱᱟ ᱵᱟᱵᱟ ᱵᱚᱱ ᱛᱮᱭᱟᱨᱮᱭᱟ ᱟᱨ ᱱᱚᱣᱟ ᱟᱵᱚᱣᱟᱜ ᱠᱟᱹᱢᱤ ᱦᱚᱨᱟ ᱪᱟᱞᱟᱜᱼᱟ᱾ ᱢᱟ ᱮᱱᱠᱷᱟᱱ ᱱᱤᱛᱚᱜ ᱫᱚ ᱟᱵᱚᱣᱟᱜ ᱠᱷᱮᱞ ᱵᱚᱱ ᱮᱛᱚᱦᱚᱵᱟ᱾ ᱥᱟᱱᱟᱢ ᱠᱚᱜᱮ ᱟᱹᱰᱤ ᱩᱛᱟᱹᱨ ᱠᱷᱮᱞ ᱢᱮᱱᱟᱜ ᱛᱟᱵᱚᱱᱟ, 15ᱴᱤ ᱤᱵᱷᱮᱱᱴ ᱢᱮᱱᱟᱜ ᱛᱟᱵᱚᱱᱟ, ᱡᱷᱚᱛᱚ ᱨᱚᱠᱚᱢᱟᱜ ᱠᱷᱮᱞ ᱠᱚ ᱢᱮᱱᱟᱜ ᱛᱟᱵᱚᱱᱟ, ᱮᱱᱮᱡ ᱢᱮᱱᱟᱜᱼᱟ, ᱥᱮᱨᱮᱧ ᱢᱮᱱᱟᱜ ᱛᱟᱵᱚᱱᱟ, ᱵᱚᱞ ᱠᱷᱮᱞᱳᱰ ᱢᱮᱱᱟᱜ ᱠᱟᱫᱟ᱾ ᱢᱟ ᱮᱱᱠᱷᱟᱱ ᱟᱫᱚ ᱵᱚᱱ ᱮᱛᱚᱦᱚᱵᱟ ᱱᱚᱣᱟ ᱠᱟᱛᱷᱟ ᱞᱟᱹᱭ ᱠᱟᱛᱮ᱾ ᱵᱟᱥ᱾ ᱤᱪᱪᱷᱩᱠ, তোমরা লাইনে চলে যাও। ওখানে ᱚᱝᱠᱚ ᱫᱟᱹᱲ ᱠᱷᱮᱞ ᱮᱛᱚᱦᱚᱵ ᱟᱠᱟᱱᱟ᱾ ᱟᱞᱮᱭᱟᱜ ᱚᱝᱠᱚ ᱫᱟᱹᱲ ᱠᱷᱮᱞ ᱮᱛᱚᱦᱚᱵ ᱟᱠᱟᱱᱟ᱾ ᱚᱞᱪᱤᱠᱤ ᱛᱮ ᱚᱞ, ᱚᱞᱪᱤᱠᱤ ᱛᱮ ᱚᱞ ᱠᱷᱮᱞᱳᱰ ᱡᱟᱦᱟᱸᱭ ᱦᱟᱛᱟᱣ ᱨᱮᱱᱟᱜ ᱤᱪᱪᱷᱟᱹ ᱢᱮᱱᱟᱜ ᱛᱟᱯᱮᱭᱟ, ᱟᱞᱮᱭᱟᱜ ᱱᱚᱣᱟ ᱢᱚᱧᱪᱚ ᱨᱮ ᱧᱩᱛᱩᱢ ᱯᱮ ᱚᱞ ᱦᱚᱴᱚ ᱠᱟᱜᱼᱟ᱾ ᱚᱞᱪᱤᱠᱤ ᱛᱮ ᱚᱞ, ᱚᱞᱪᱤᱠᱤ ᱛᱮ ᱚᱞ ᱠᱷᱮᱞᱳᱰ᱾ আমাদের ছোট ছোট খেলায় যেসব মেয়েরা নাম দিতে চাও, ᱫᱟᱲᱟᱜ ᱯᱮ, ᱫᱟᱲᱟᱜ ᱯᱮ, ᱫᱟᱲᱟᱜ ᱯᱮ, ᱫᱟᱲᱟᱜ ᱯᱮ᱾ ছোট ছোট খেলায় যেসব মেয়েরা নাম দিতে চাও, আমাদের মঞ্চে নাম নেওয়া হচ্ছে। আর কিছুক্ষণের মধ্যেই আমাদের ছোট ছোট খেলা শুরু হয়ে যাবে। আর কিছুক্ষণের মধ্যেই আমাদের ছোট ছোট খেলা শুরু হয়ে যাবে। মহিলাদের ছোট ছোট খেলা শুরু হয়ে যাবে। যেসব মেয়েরা নাম দিতে ইচ্ছুক, তোমরা মঞ্চে নাম দিয়ে যাও। ᱴᱷᱤᱠ ᱟᱪᱷᱮ, ᱵᱟᱨᱭᱟ ᱛᱚ ᱦᱩᱭ ᱠᱟᱱᱟ ᱥᱮ? ᱯᱷᱟᱥᱴ ᱚᱠᱚᱭᱴᱟᱜ? ᱱᱩᱭ, ᱱᱩᱭ ᱫᱚ? ᱱᱩᱭ ᱯᱚᱨ ᱱᱩᱭ, ᱥᱮᱠᱮᱱᱰ, ᱛᱷᱟᱨᱰ᱾ এই তো জামার বোতামই এটা। ᱦᱮᱸ, ᱟᱢ ᱫᱚ ᱞᱟᱦᱟ ᱠᱷᱚᱱᱟᱜ ᱚᱪᱚᱜ ᱢᱮ᱾ ᱞᱟᱦᱟ ᱠᱷᱚᱱᱟᱜ ᱫᱚ ᱚᱪᱚᱜ ᱢᱮ᱾ ᱦᱮᱸ, ᱳᱭᱠᱷᱟᱱᱮ ᱮᱜᱩ ᱯᱮ, ᱫᱟᱸᱲᱟ, ᱥᱚᱵ ᱮᱜᱩ ᱯᱮ, ᱫᱟᱸᱲᱟ᱾ এটা 1 নম্বরে তুমি ধরো, 2 নম্বরে এটা ধরো, ধরো। 2 নম্বরে, এটা 3 নম্বর, তাই তো? চলো। ᱵᱟᱥ᱾ ᱦᱮᱸ, ᱚᱸᱰᱮ ᱦᱩᱭ ᱠᱟᱱᱟ᱾ ᱚᱸᱰᱮ ᱜᱮ᱾ ᱦᱮᱸ, ᱪᱚᱞᱚ᱾ ᱯᱟᱴᱤ ᱫᱟᱣ᱾ ᱚᱸᱰᱮ ᱤᱫᱤ ᱠᱚᱯᱮ, ᱤᱫᱤ ᱠᱚ᱾ ᱦᱮᱸ᱾ ᱢᱮᱰᱤᱠᱮᱞ ᱪᱮᱭᱟᱨ ᱫᱚ ᱟᱨ ᱞᱟᱥᱴ ᱨᱮ ᱠᱚᱸᱰᱮᱞ ᱧᱟᱯᱟᱢ ᱢᱮᱱᱟᱜ ᱫᱚ᱾ ᱠᱚᱸᱰᱮᱞ ᱧᱟᱯᱟᱢ ᱜᱮ᱾ ᱚᱱᱟ ᱫᱚ ᱢᱤᱭᱩᱡᱤᱠᱮᱞ ᱪᱮᱭᱟᱨ ᱟᱞᱟᱫᱟ, ᱠᱚᱸᱰᱮᱞ ᱧᱟᱯᱟᱢ ᱫᱚ ᱟᱞᱟᱫᱟ᱾ ᱱᱤᱛᱚᱜ ᱫᱚ ᱪᱮᱫ ᱮᱢ আমাকে দুটো পেন দিয়েছে, আমাকে দুটো পেন দিয়েছে। ᱱᱚᱣᱟ ᱠᱷᱮᱞ ᱢᱩᱪᱟᱹᱫ ᱥᱟᱶ ᱥᱟᱶᱛᱮ ᱢᱤᱫ ᱫᱷᱟᱣ ᱢᱚᱧᱪᱚ ᱴᱷᱮᱱ ᱯᱮ ᱦᱤᱡᱩᱜᱼᱟ, ᱞᱤᱥᱴ ᱯᱮ ᱤᱫᱤ ᱛᱚᱨᱟᱭᱟ, ᱚᱱᱟ ᱞᱤᱥᱴ ᱚᱱᱩᱯᱟᱛ ᱛᱮ ᱠᱷᱮᱞ ᱯᱮ ᱯᱚᱨᱤᱪᱟᱞᱚᱱᱟᱭᱟ ᱟᱨ ᱱᱚᱣᱟ ᱠᱷᱮᱞ ᱨᱮᱱᱟᱜ ᱨᱮᱡᱟᱞᱴ ᱦᱚᱸᱯᱮ ᱯᱳᱸᱣᱪᱷᱟᱣ ᱦᱚᱴᱚ ᱠᱟᱜᱼᱟ᱾ ᱛᱟᱯᱚᱥᱤ ᱠᱟᱱᱟ, ᱛᱟᱯᱚᱥᱤ ᱦᱚᱸ ᱠᱚ ᱟᱲᱟᱜ ᱠᱟᱱᱟ᱾ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱮᱧ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾